ᱵᱟᱲᱟᱭ ᱜᱮᱭᱟ, ᱚᱠᱟ ᱫᱚ ᱯᱤᱞᱪᱩ ᱦᱟᱲᱟᱢ ᱯᱤᱞᱪᱩ ᱵᱩᱲᱦᱤ ᱨᱮᱱ ᱵᱚᱝᱥ ᱠᱟᱱᱟ ᱵᱚᱱ᱾ ᱟᱨ ᱚᱠᱟ ᱠᱚ ᱟᱹᱫ ᱨᱮᱭᱟᱜ ᱚᱠᱟ ᱫᱚ ᱪᱟᱢᱯᱟᱜᱟᱲ ᱠᱷᱚᱱ ᱟᱵᱚᱣᱟᱜ ᱫᱷᱚᱨᱚᱢ ᱫᱚ ᱥᱮᱴᱮᱨ ᱠᱟᱱᱟ, ᱚᱱᱟ ᱫᱷᱚᱨᱚᱢ ᱜᱮ ᱟᱵᱚ ᱫᱚ ᱵᱤᱨ ᱵᱷᱩᱜᱽᱞᱩ ᱢᱟᱨᱟᱱᱰᱤ ᱞᱟᱹᱭ ᱥᱚᱫᱚᱨ ᱟᱵᱚᱱ ᱠᱟᱱᱟ᱾ ᱟᱨ ᱚᱱᱟ ᱫᱷᱚᱨᱚᱢ ᱜᱮ ᱟᱯᱮ ᱢᱚᱡᱽ ᱛᱮᱯᱮ ᱡᱚᱜᱟᱣ ᱡᱚᱛᱚᱱ ᱠᱷᱟᱡ, ᱚᱱᱠᱟ ᱜᱮ ᱟᱯᱮᱭᱟᱜ ᱚᱲᱟᱜ ᱥᱩᱠ ᱥᱟᱱᱛᱤ ᱛᱮ ᱪᱟᱞᱟᱜ ᱛᱟᱯᱮᱭᱟ᱾ ᱟᱯᱮ ᱨᱮᱱ ᱜᱤᱫᱽᱨᱟᱹ ᱠᱚ, ᱠᱚᱲᱟ ᱜᱤᱫᱽᱨᱟᱹ ᱠᱚ ᱡᱚᱛᱚ ᱠᱚ ᱮᱠᱟᱞ ᱤᱭᱟᱹ ᱠᱚᱯᱮ, ᱞᱟᱹᱭ ᱥᱤᱠᱷᱟᱹᱣ ᱠᱚᱯᱮ᱾ ᱛᱚᱵᱮ ᱟᱹᱱᱤᱡ ᱜᱮ ᱱᱤᱭᱟᱹ ᱫᱚ ᱯᱤᱲᱦᱤ ᱵᱟᱭ ᱯᱤᱲᱦᱤ ᱠᱟᱱᱟ᱾ ᱡᱮᱭᱥᱮ ᱱᱤᱛᱚᱜ ᱵᱟᱵᱟᱭ ᱫᱩᱲᱩᱵ ᱠᱟᱱᱟ, ᱵᱟᱵᱟ ᱵᱚᱫᱚᱞ ᱤᱧ ᱦᱚᱸ ᱱᱤᱛᱚᱜ ᱤᱧ ᱞᱟᱹᱭ ᱫᱟᱲᱮᱭᱟᱯᱮᱭᱟ᱾ ᱚᱱᱟ ᱫᱚ ᱵᱟᱝ ᱠᱟᱱᱟ᱾ ᱟᱞᱚᱯᱮ ᱢᱮᱱᱟ ᱵᱟᱵᱟᱭ ᱫᱩᱲᱩᱵ ᱠᱟᱱᱟ, ᱵᱟᱠᱚ ᱠᱟᱴᱟᱣ ᱞᱮᱭᱟ᱾ ᱵᱩᱡᱷᱞᱮ? ᱟᱫᱚ ᱚᱱᱟ ᱤᱭᱟᱹᱛᱮ, ᱟᱨ ᱱᱤᱛᱚᱜ ᱟᱨᱦᱚᱸ ᱢᱤᱫᱴᱮᱡ ᱱᱚᱜᱼᱚᱭ ᱥᱚᱦᱚᱨ ᱥᱮᱴᱮᱨᱚᱜ ᱠᱟᱱ ᱛᱟᱵᱚᱱ ᱟᱵᱚᱣᱟᱜ ᱚᱠᱟ ᱫᱚ ᱦᱟᱹᱛᱤ ᱞᱮᱠᱟᱱ ᱥᱚᱦᱨᱟᱭ ᱯᱚᱨᱚᱵᱽ, ᱚᱱᱟ ᱱᱤᱭᱚᱢ ᱛᱮ ᱢᱤᱫ ᱵᱟᱨ ᱤᱧ ᱞᱟᱹᱭ ᱟᱵᱚᱱᱟ᱾ ᱚᱠᱚᱭ ᱫᱚ ᱚᱠᱟ ᱚᱠᱟ ᱟᱛᱳ ᱨᱮ ᱵᱟᱰᱟᱭ ᱦᱚᱸ ᱵᱟᱠᱚ ᱵᱟᱰᱟᱭᱟ, ᱵᱟᱝ ᱫᱚ ᱚᱲᱟᱜ ᱨᱮ ᱯᱩᱡᱟᱹ ᱦᱚᱸ ᱵᱟᱠᱚ ᱯᱩᱡᱟᱹᱜ ᱠᱟᱱᱟ᱾ ᱚᱠᱟ ᱫᱚ ᱱᱚᱰᱮ ᱱᱤᱛᱚᱜ ᱚᱠᱚᱭ ᱠᱚᱯᱮ ᱦᱮᱡ ᱠᱟᱱ, ᱚᱱᱟ ᱠᱚ ᱞᱟᱹᱭ ᱠᱟᱜ ᱯᱮ, ᱚᱱᱟ ᱦᱚᱸ ᱯᱟᱥᱮᱡ ᱵᱟᱯᱮ ᱫᱤᱥᱟᱹ ᱫᱟ᱾ ᱚᱲᱟᱜ ᱵᱚᱸᱜᱟ ᱪᱤᱞᱤ ᱠᱟᱱ ᱛᱤᱧᱟ, ᱜᱚᱲᱟ ᱵᱚᱸᱜᱟ ᱪᱤᱞᱤ ᱠᱟᱱᱟᱭ, ᱠᱷᱟᱹᱨᱟᱹᱭ ᱵᱚᱸᱜᱟ ᱪᱤᱞᱤ ᱠᱟᱱᱟᱭ, ᱟᱹᱣᱲᱤ ᱜᱮ ᱞᱟᱹᱭᱟ᱾ ᱟᱫᱚ ᱚᱱᱟᱛᱮ ᱮᱠᱟᱞ ᱡᱟᱦᱟᱸ ᱛᱤᱱ ᱠᱚ ᱞᱟᱹᱭ ᱯᱮᱭᱟ ᱟᱨ ᱠᱩᱞᱤ ᱡᱚᱝ ᱯᱮ, ᱵᱮᱦᱤᱡᱷᱟᱹᱠ ᱵᱚᱞᱮ ᱠᱩᱞᱤ ᱯᱮ, ᱠᱳᱭ ᱴᱮᱱᱥᱚᱱ ᱵᱟᱝ᱾ ᱟᱢ ᱵᱟᱢ ᱵᱟᱰᱟᱭᱟ, ᱫᱚᱲᱦᱟ ᱛᱮ ᱠᱩᱞᱤᱭᱟᱢ, ᱵᱟᱢ ᱵᱩᱡᱷᱟᱹᱣ ᱫᱟ, ᱟᱨᱦᱚᱸ ᱠᱩᱞᱤᱭᱮᱢ᱾ ᱟᱫᱚ ᱱᱤᱛᱚᱜ ᱫᱚ ᱚᱠᱟ ᱥᱚᱦᱨᱟᱭ ᱯᱚᱨᱚᱵᱽ ᱥᱮᱴᱮᱨᱚᱜ ᱠᱟᱱ ᱛᱟᱵᱚᱱᱟ, ᱛᱮᱦᱮᱧ ᱢᱚᱝᱜᱚᱞ ᱦᱩᱭᱱᱟ, ᱦᱤᱡᱩᱜᱼᱟ ᱢᱚᱝᱜᱚᱞ ᱫᱚ ᱜᱚᱴ ᱯᱩᱡᱟᱹ ᱦᱩᱭᱩᱜ ᱛᱟᱵᱚᱱᱟ᱾ ᱟᱫᱚ ᱡᱚᱛᱚ ᱠᱚᱜᱮ ᱱᱮᱣᱛᱟ ᱛᱟᱦᱮᱸᱭᱮᱱᱟ, ᱡᱚᱛᱚ ᱦᱚᱲ ᱯᱮ ᱦᱤᱡᱩᱜ ᱛᱟᱵᱚᱱᱟ ᱜᱚᱴ ᱴᱟᱺᱰᱤ ᱚᱱᱟ ᱯᱩᱡᱟᱹ ᱧᱮᱞ᱾ ᱚᱸᱰᱮ ᱵᱚᱱ ᱡᱚᱛᱚ ᱦᱚᱲ ᱛᱮᱵᱚᱱ ᱤᱭᱟᱹᱭᱟ, ᱥᱚᱨᱦᱟᱭ ᱯᱮ ᱤᱫᱤᱭᱟ᱾ ᱟᱫᱚ ᱜᱚᱴ ᱯᱩᱡᱟᱹ ᱫᱚ ᱱᱚᱝᱠᱟ ᱠᱟᱱᱟ, ᱚᱠᱟ ᱫᱚ ᱱᱟᱭᱠᱮ ᱵᱟᱵᱟ ᱟᱵᱚᱨᱮᱱ ᱦᱚᱞᱚᱝ, ᱟᱨᱦᱚᱸ ᱥᱤᱸᱫᱩᱨ, ᱟᱜᱟᱨᱵᱟᱹᱛᱤ, ᱞᱚᱴᱟ ᱫᱟᱜ, ᱦᱟᱴᱟᱜ, ᱞᱟᱹᱰᱩ, ᱩᱱᱤ ᱫᱚ ᱟᱨ ᱥᱤᱢ ᱵᱤᱞᱤ ᱤᱱᱟᱹᱜ ᱞᱟᱜᱟᱜ ᱠᱟᱱᱟ᱾ ᱟᱫᱚ ᱩᱱᱤ ᱫᱚ ᱛᱟᱭᱚᱢ ᱛᱮ ᱱᱟᱭᱠᱮ ᱵᱟᱵᱟ ᱫᱚ ᱟᱵᱚ ᱫᱚ ᱚᱲᱟᱜ ᱠᱷᱚᱱ ᱮᱱᱮᱡ ᱮᱱᱮᱡ ᱛᱮᱵᱚᱱ ᱤᱫᱤᱭᱮᱭᱟ ᱜᱚᱴ ᱴᱟᱺᱰᱤ ᱛᱮ᱾ ᱜᱚᱴ ᱴᱟᱺᱰᱤ ᱨᱮ ᱤᱫᱤ ᱠᱟᱛᱮ ᱩᱱᱤ ᱫᱚ ᱚᱸᱰᱮ ᱢᱚᱬᱮ ᱪᱷᱚᱴ ᱠᱚ ᱟᱹᱪᱩᱨᱚᱜᱼᱟ᱾ ᱢᱚᱬᱮ ᱪᱷᱚᱴ ᱟᱹᱪᱩᱨ ᱯᱚᱨᱮ ᱚᱸᱰᱮ ᱩᱱᱤ ᱫᱚ ᱟᱨ ᱴᱩᱠᱩᱡ ᱦᱟᱺᱰᱤ ᱯᱮᱭᱟ ᱞᱟᱜᱟᱜ ᱠᱟᱱᱟ᱾ ᱟᱫᱚ ᱚᱸᱰᱮ ᱟᱹᱪᱩᱨ ᱠᱟᱛᱮ ᱩᱱᱤ ᱫᱚ ᱫᱩᱲᱩᱵ ᱠᱟᱛᱮ ᱚᱸᱰᱮ ᱠᱷᱚᱸᱰᱮ ᱵᱮᱱᱟᱣ ᱛᱟᱵᱚᱱᱟ᱾ ᱠᱷᱚᱸᱰ ᱫᱚ ᱢᱚᱬᱮ ᱜᱚᱴᱮᱡ᱾ ᱞᱟᱦᱟ ᱠᱷᱚᱸᱰ ᱨᱮᱫᱚ ᱚᱸᱰᱮ ᱫᱚ ᱥᱤᱸᱫᱩᱨᱮ ᱴᱤᱠᱟᱹᱜᱟ ᱫᱷᱟᱹᱨᱛᱤ ᱢᱟ ᱧᱩᱛᱩᱢ ᱛᱮ᱾ ᱤᱥᱠᱮ ᱵᱟᱫ ᱫᱚ ᱞᱟᱦᱟ ᱠᱷᱚᱸᱰ ᱨᱮᱫᱚ ᱢᱟᱨᱟᱝ ᱵᱩᱨᱩ ᱞᱟᱹᱰᱩᱭ ᱧᱟᱢ ᱮᱫᱟ ᱟᱨ ᱦᱟᱺᱰᱤ᱾ ᱚᱱᱟ ᱫᱚᱥᱟᱨᱟᱜ ᱨᱮᱫᱚ ᱢᱚᱬᱮ ᱠᱚ ᱛᱩᱨᱩᱭ ᱠᱚ ᱧᱩᱛᱩᱢ ᱛᱮ ᱚᱸᱰᱮ ᱦᱚᱸ ᱞᱟᱹᱰᱩ ᱟᱨ ᱦᱟᱺᱰᱤ᱾ ᱛᱮᱥᱟᱨᱟᱜ ᱨᱮᱫᱚ ᱧᱟᱢ ᱫᱟᱭ ᱟᱵᱚᱨᱮᱱ ᱥᱤᱧ ᱪᱟᱸᱫᱚ ᱧᱤᱫᱟᱹ ᱪᱟᱸᱫᱚ ᱥᱤᱢ ᱵᱤᱞᱤ᱾ ᱚᱸᱰᱮ ᱫᱚ ᱠᱷᱟᱹᱞᱤ ᱥᱤᱢ ᱵᱤᱞᱤ ᱢᱚᱛᱚᱡ ᱜᱮ᱾ ᱪᱣᱛᱷᱟᱣᱟᱜ ᱨᱮᱫᱚ ᱠᱚ ᱧᱟᱢ ᱫᱟ ᱯᱤᱞᱪᱩ ᱦᱟᱲᱟᱢ, ᱚᱠᱟ ᱫᱚ ᱟᱵᱚᱨᱮᱱ ᱡᱚᱱᱚᱢ ᱫᱟᱛᱟ ᱯᱤᱞᱪᱩ ᱦᱟᱲᱟᱢ ᱯᱤᱞᱪᱩ ᱵᱩᱰᱷᱤ, ᱚᱸᱰᱮ ᱞᱟᱹᱰᱩ ᱟᱨ ᱦᱟᱺᱰᱤ ᱠᱤᱱ ᱧᱟᱢ ᱫᱟ᱾ ᱟᱨ ᱞᱟᱥᱴ ᱨᱮᱫᱚ ᱟᱨᱦᱚᱸ ᱯᱟᱸᱪᱢᱟ ᱨᱮᱫᱚ ᱚᱸᱰᱮ ᱫᱚ ᱡᱟᱦᱮᱨ ᱮᱨᱟ ᱟᱨ ᱜᱚᱸᱥᱟᱭ ᱮᱨᱟ, ᱩᱱᱠᱤᱱ ᱫᱚ ᱞᱟᱹᱰᱩ ᱜᱮ᱾ ᱯᱮ ᱴᱩᱠᱩᱡ ᱠᱚ ᱤᱫᱤ ᱠᱮᱫᱟ, ᱯᱮ ᱴᱷᱮᱡ ᱦᱟᱺᱰᱤ ᱠᱚ ᱪᱚᱰᱚᱨ ᱫᱟ᱾ ᱦᱮᱸ, ᱢᱟᱨᱟᱝ ᱵᱩᱨᱩ, ᱢᱚᱬᱮ ᱠᱚ ᱛᱩᱨᱩᱭ ᱠᱚ, ᱟᱨ ᱯᱤᱞᱪᱩ ᱦᱟᱲᱟᱢ ᱯᱤᱞᱪᱩ ᱵᱩᱰᱷᱤ᱾ ᱚᱱᱟᱛᱮ ᱯᱮ ᱴᱩᱠᱩᱡ ᱞᱟᱜᱟᱜ ᱠᱟᱱᱟ ᱜᱚᱴ ᱴᱟᱺᱰᱤ ᱨᱮ᱾ ᱟᱫᱚ ᱚᱸᱰᱮ ᱠᱷᱚᱡ ᱱᱟᱭᱠᱮ ᱵᱚᱱ ᱟᱹᱜᱩ ᱠᱮᱫᱮᱭᱟ ᱢᱟᱹᱡᱷᱤ ᱛᱷᱟᱱ, ᱟᱵᱚᱣᱟᱜ ᱢᱟᱹᱡᱷᱤ ᱛᱷᱟᱱ᱾ ᱚᱸᱰᱮ ᱥᱚᱦᱨᱟᱭ ᱯᱚᱨᱚᱵᱽ ᱮ ᱞᱟᱹᱭᱟ ᱢᱟᱹᱡᱷᱤ ᱦᱟᱲᱟᱢ ᱢᱟᱹᱡᱷᱤ ᱵᱩᱰᱷᱤ᱾ ᱚᱸᱰᱮ ᱦᱚᱸᱭ ᱨᱚᱲᱟ, ᱞᱟᱦᱟ ᱫᱚ ᱞᱟᱹᱰᱩᱭ ᱯᱩᱡᱟᱹᱭᱟ, ᱚᱸᱰᱮ ᱦᱚᱸ ᱞᱟᱹᱭᱟᱭ ᱛᱮ ᱢᱟᱨᱟᱝ ᱵᱩᱨᱩ ᱧᱩᱛᱩᱢ ᱛᱮ᱾ ᱤᱱᱟᱹ ᱠᱟᱛᱮ ᱫᱚ ᱛᱟᱞᱟ ᱠᱩᱞᱦᱤ ᱢᱟᱹᱡᱷᱤ ᱦᱟᱲᱟᱢ ᱧᱩᱛᱩᱢ ᱛᱮ, ᱤᱱᱟᱹ ᱠᱟᱛᱮ ᱛᱟᱞᱟ ᱠᱩᱞᱦᱤ ᱢᱟᱹᱡᱷᱤ ᱵᱩᱰᱷᱤ ᱧᱩᱛᱩᱢ ᱛᱮ᱾ ᱚᱸᱰᱮ ᱦᱚᱸ ᱦᱟᱺᱰᱤ ᱠᱚ ᱪᱚᱰᱚᱨᱟ᱾ ᱟᱫᱚ ᱚᱱᱟ ᱛᱟᱭᱚᱢ ᱫᱚ, ᱛᱟᱭᱚᱢ ᱛᱮ ᱚᱱᱟ ᱯᱨᱚᱥᱟᱫ ᱠᱚ ᱦᱟᱹᱴᱤᱧ ᱵᱟᱲᱟ ᱠᱟᱛᱮ ᱟᱯᱱᱟ ᱟᱹᱯᱱᱤ ᱚᱲᱟᱜ ᱯᱮ ᱤᱫᱤᱭᱟ᱾ ᱟᱯᱮᱭᱟᱜ ᱚᱲᱟᱜ ᱨᱮ ᱚᱠᱟ ᱫᱚ ᱚᱲᱟᱜ ᱵᱚᱸᱜᱟ ᱢᱮᱱᱟᱜ ᱠᱚ, ᱚᱸᱰᱮ ᱯᱮ ᱵᱷᱤᱛᱟᱹᱨ ᱚᱠᱟ ᱛᱷᱟᱱ ᱢᱮᱱᱟᱜ ᱛᱟᱯᱮ, ᱚᱸᱰᱮ ᱯᱮ ᱪᱚᱰᱚᱨᱟ᱾ ᱟᱨ ᱞᱟᱹᱰᱩ ᱦᱚᱸᱯᱮ ᱯᱩᱡᱟᱹᱭᱟ᱾ ᱞᱟᱦᱟ ᱫᱚ ᱞᱟᱹᱰᱩ ᱫᱚ ᱢᱟᱨᱟᱝ ᱵᱩᱨᱩ ᱧᱩᱛᱩᱢ ᱛᱮ, ᱚᱱᱟ ᱛᱟᱭᱚᱢ ᱫᱚ ᱟᱨᱦᱚᱸ ᱚᱲᱟᱜ ᱵᱚᱸᱜᱟ ᱥᱚᱦᱨᱟᱭ ᱯᱚᱨᱚᱵᱽ ᱧᱩᱛᱩᱢ ᱛᱮ, ᱚᱠᱟ ᱥᱚᱦᱨᱟᱭ ᱞᱮ ᱟᱹᱜᱩ ᱠᱮᱫ, ᱚᱱᱟ ᱛᱟᱭᱚᱢ ᱫᱚ ᱟᱨᱦᱚᱸ ᱚᱲᱟᱜ ᱵᱚᱸᱜᱟ ᱜᱮ ᱨᱩᱣᱟᱹ ᱦᱟᱹᱥᱩ ᱧᱩᱛᱩᱢ ᱛᱮ ᱚᱱᱟ ᱫᱚ᱾ ᱚᱱᱟ ᱛᱟᱭᱚᱢ ᱫᱚ ᱚᱠᱚᱭ ᱠᱚ ᱜᱚᱜᱚ ᱵᱟᱵᱟ ᱡᱟᱦᱟᱸᱭ ᱫᱤᱫᱤ ᱠᱚ ᱜᱚᱡ ᱪᱟᱞᱟᱣ ᱟᱠᱟᱱ, ᱚᱱᱟ ᱧᱩᱛᱩᱢ ᱛᱮ ᱦᱟᱺᱰᱤ ᱠᱚ ᱪᱚᱰᱚᱨᱟ᱾ ᱟᱨ ᱤᱱᱟᱹ ᱠᱟᱛᱮ ᱫᱚ ᱞᱟᱥᱴ ᱨᱮᱫᱚ ᱟᱨᱦᱚᱸ ᱡᱚᱱᱚᱢ ᱫᱟᱛᱟ ᱯᱤᱞᱪᱩ ᱦᱟᱲᱟᱢ ᱯᱤᱞᱪᱩ ᱵᱩᱰᱷᱤ᱾ ᱚᱱᱟ ᱪᱚᱰᱚᱨ ᱵᱟᱲᱟ ᱠᱟᱛᱮ ᱚᱸᱰᱮ ᱢᱚᱬᱮ ᱪᱷᱚᱴ ᱯᱮ ᱫᱟᱜ ᱯᱮ ᱫᱩᱞᱟ, ᱚᱱᱠᱟ ᱜᱮ ᱫᱟᱜ ᱯᱮ ᱫᱩᱞ ᱤᱫᱤᱭᱟ ᱟᱨ ᱯᱮ ᱟᱹᱪᱩᱨᱟ, ᱯᱮ ᱡᱤᱭᱟᱹᱲ ᱢᱟᱨᱟᱝ᱾ ᱟᱫᱚ ᱚᱱᱟ ᱠᱟᱛᱮ ᱛᱟᱭᱚᱢ ᱛᱮᱫᱚ ᱠᱷᱩᱱᱴᱟᱹᱣ ᱦᱤᱞᱳᱜ, ᱠᱷᱩᱱᱴᱟᱹᱣ ᱦᱤᱞᱳᱜ ᱫᱚ ᱚᱠᱚᱭ ᱫᱚ ᱜᱚᱲᱟ ᱵᱟᱹᱱᱩᱜ ᱛᱟᱭᱟ, ᱩᱱᱠᱩ ᱫᱚ ᱢᱩᱛᱩᱞ ᱥᱮᱫ ᱨᱮ, ᱞᱟᱦᱟ ᱫᱚ ᱚᱲᱟᱜ ᱯᱮ ᱪᱚᱰᱚᱨ ᱞᱟᱦᱟᱭᱟ, ᱤᱥᱠᱮ ᱵᱟᱫ ᱫᱚ ᱜᱚᱲᱟ ᱥᱮᱫ ᱨᱮ, ᱵᱩᱡᱷᱞᱮ? ᱚᱱᱟ ᱫᱚ ᱥᱮᱛᱟᱜ ᱨᱮ ᱩᱯᱟᱹᱥ ᱠᱟᱛᱮ ᱠᱚ ᱪᱚᱰᱚᱨᱟ, ᱵᱟᱠᱷᱟᱡ ᱡᱚᱢ ᱫᱤᱨᱤ ᱫᱟᱝ ᱠᱟᱛᱮᱢ ᱪᱚᱰᱚᱨᱟ, ᱚᱱᱠᱟ ᱫᱚ ᱵᱟᱝ, ᱩᱯᱟᱹᱥ ᱠᱟᱛᱮ ᱥᱮᱛᱟᱜ ᱵᱮᱞᱟ ᱨᱮᱜᱮ᱾ ᱟᱨ ᱟᱹᱭᱩᱵ, ᱦᱳᱭ, ᱟᱫᱚ ᱚᱱᱠᱟ ᱜᱮ ᱛᱟᱭᱚᱢ ᱛᱮ ᱚᱲᱟᱜ ᱵᱚᱸᱜᱟ, ᱜᱚᱲᱟ ᱨᱮᱫᱚ ᱞᱟᱦᱟ ᱫᱚ ᱢᱟᱨᱟᱝ ᱵᱩᱨᱩ ᱧᱩᱛᱩᱢ ᱛᱮ, ᱚᱱᱟ ᱛᱟᱭᱚᱢ ᱫᱚ ᱜᱚᱲᱟ ᱵᱚᱸᱜᱟ ᱧᱩᱛᱩᱢ ᱛᱮ, ᱥᱚᱦᱨᱟᱭ ᱯᱚᱨᱚᱵᱽ ᱧᱩᱛᱩᱢ ᱛᱮ, ᱟᱨᱦᱚᱸ ᱚᱱᱟ ᱛᱟᱭᱚᱢ ᱫᱚ ᱜᱚᱲᱟ ᱵᱚᱸᱜᱟ ᱜᱮ ᱨᱩᱣᱟᱹ ᱦᱟᱹᱥᱩ ᱧᱩᱛᱩᱢ ᱛᱮ ᱦᱟᱺᱰᱤ ᱯᱮ ᱪᱚᱰᱚᱨᱟ᱾ ᱚᱱᱠᱟ ᱜᱮ ᱫᱟᱜ ᱯᱮ ᱫᱩᱞ ᱤᱫᱤᱭᱟ, ᱚᱠᱟ ᱜᱚᱲᱟ ᱨᱮ ᱦᱟᱺᱰᱤ ᱯᱮ ᱪᱚᱰᱚᱨ ᱞᱮᱫ, ᱚᱱᱠᱟ ᱜᱮ᱾ ᱵᱟᱥ, ᱟᱨ ᱛᱟᱭᱚᱢ ᱛᱮ ᱚᱠᱟ ᱞᱚᱴᱟ ᱫᱟᱜ ᱯᱮ ᱤᱭᱟᱹ ᱠᱟᱜᱼᱟ, ᱚᱱᱟ ᱪᱚ ᱯᱮ ᱤᱭᱟᱹ, ᱱᱚᱣᱟ ᱤᱭᱟᱹ ᱯᱮ ᱰᱚᱵᱚᱜᱼᱟ᱾ ᱚᱱᱟ ᱛᱟᱭᱚᱢ ᱫᱚ ᱥᱟᱠᱨᱟᱛ, ᱥᱟᱠᱨᱟᱛ ᱨᱮ ᱚᱠᱟ ᱫᱚ ᱤᱭᱟᱹ ᱠᱚ ᱪᱟᱞᱟᱜᱼᱟ, ᱥᱮᱸᱫᱽᱨᱟ ᱥᱮᱛᱟᱜ ᱨᱮ, ᱚᱱᱛᱮ ᱠᱷᱚᱡ ᱦᱮᱡ ᱠᱟᱛᱮ ᱥᱟᱨᱡᱚᱢ ᱥᱟᱠᱟᱢ ᱠᱚ ᱦᱮᱡ ᱟᱹᱜᱩ ᱛᱚᱨᱟᱭᱟ᱾ ᱟᱨ ᱦᱮᱡ ᱟᱹᱜᱩ ᱠᱟᱛᱮ ᱟᱯᱮ ᱢᱟ ᱚᱸᱰᱮ ᱥᱩᱱᱩᱢ ᱯᱤᱴᱷᱟᱹ ᱯᱮ ᱤᱭᱟᱹᱭᱟ, ᱚᱱᱟ ᱯᱤᱴᱷᱟᱹ ᱫᱚ ᱚᱠᱟ ᱯᱩᱡᱟᱹᱭ ᱵᱟᱠᱷᱨᱟ ᱫᱚ ᱟᱞᱟᱜᱽ ᱨᱮᱠᱚ ᱫᱚᱦᱚᱭᱟ, ᱛᱟᱠᱤ ᱜᱤᱫᱽᱨᱟᱹ ᱵᱟᱠᱚ ᱡᱚᱢ᱾ ᱵᱩᱡᱽ? ᱚᱸᱰᱮ ᱠᱷᱚᱡ ᱦᱮᱡ ᱠᱟᱛᱮ ᱚᱠᱟ ᱥᱟᱠᱟᱢ ᱠᱚ ᱟᱹᱜᱩ ᱠᱟᱜ, ᱚᱱᱟ ᱥᱟᱠᱟᱢ ᱛᱮᱜᱮ ᱚᱠᱟ ᱯᱮ ᱵᱷᱮᱜᱟᱨ ᱞᱮ, ᱚᱱᱟ ᱯᱤᱴᱷᱟᱹ ᱯᱮ ᱯᱩᱡᱟᱹᱭᱟ᱾ ᱚᱱᱠᱟ ᱜᱮ ᱞᱟᱦᱟ ᱫᱚ ᱢᱟᱨᱟᱝ ᱵᱩᱨᱩ ᱧᱩᱛᱩᱢ ᱛᱮ, ᱟᱨᱦᱚᱸ ᱚᱱᱟ ᱛᱟᱭᱚᱢ ᱫᱚ ᱚᱲᱟᱜ ᱵᱚᱸᱜᱟ, ᱟᱨᱦᱚᱸ ᱚᱱᱟ ᱛᱟᱭᱚᱢ ᱚᱲᱟᱜ ᱵᱚᱸᱜᱟ ᱜᱮ, ᱟᱨ ᱚᱱᱟ ᱪᱣᱛᱷᱟ ᱫᱚ ᱚᱠᱚᱭ ᱠᱚ ᱜᱚᱡ ᱪᱟᱞᱟᱣ ᱟᱠᱟᱱ ᱜᱚᱜᱚ ᱵᱟᱵᱟ ᱛᱟᱠᱚ, ᱩᱱᱠᱩ ᱯᱮ ᱮᱢᱟ ᱠᱚᱣᱟ᱾ ᱟᱨ ᱞᱟᱥᱴ ᱨᱮᱫᱚ ᱯᱤᱞᱪᱩ ᱦᱟᱲᱟᱢ ᱯᱤᱞᱪᱩ ᱵᱩᱰᱷᱤ, ᱤᱱᱟᱹ ᱠᱟᱛᱮ ᱡᱤᱭᱟᱹᱲ ᱢᱟᱨᱟᱝ ᱡᱤᱭᱟᱹᱲ ᱢᱟᱨᱟᱝ ᱠᱟᱛᱮ ᱯᱮ ᱯᱩᱡᱟᱹᱭᱟ᱾ ᱟᱫᱚ ᱱᱚᱜᱼᱚ ᱱᱚᱝᱠᱟ ᱯᱮ ᱯᱩᱡᱟᱹᱭ ᱛᱟᱵᱚᱱᱟ᱾ ᱟᱨ ᱚᱠᱚᱭ ᱠᱚ ᱵᱟᱯᱮ ᱫᱤᱥᱟᱹᱭ ᱠᱷᱟᱡ ᱯᱮ ᱠᱩᱞᱤ ᱡᱚᱱᱚᱜᱼᱟ, ᱥᱮ ᱡᱟᱦᱟᱸ ᱛᱤᱱᱟᱹᱜ ᱚᱠᱚᱭ ᱢᱟ ᱟᱭᱢᱟ ᱫᱤᱱ ᱵᱟᱫ ᱮᱠᱟᱞ ᱠᱚ ᱦᱤᱡᱩᱜ ᱠᱟᱱᱟ, ᱚᱱᱠᱟ ᱫᱚ ᱵᱟᱝ᱾ ᱡᱟᱦᱟᱸ ᱛᱤᱱᱟᱹᱜ ᱤᱭᱟᱹ ᱜᱮᱯᱮ ᱛᱟᱦᱮᱱ ᱠᱟᱱ, ᱮᱱᱦᱚᱸ ᱦᱮᱡ ᱠᱟᱛᱮ ᱯᱮ ᱠᱩᱞᱤᱭᱟ, ᱵᱩᱡᱷᱞᱮ? ᱵᱟᱠᱷᱟᱡ ᱫᱚ ᱚᱠᱟᱛᱮ ᱤᱭᱟᱹ ᱦᱚᱸ ᱵᱟᱯᱮ ᱧᱟᱢᱟ, ᱟᱯᱮᱭᱟᱜ ᱫᱩᱠ ᱵᱤᱯᱚᱫ ᱦᱚᱸ ᱵᱟᱝ ᱪᱟᱞᱟᱜᱼᱟ᱾ ᱟᱢ ᱡᱟᱦᱟᱸ ᱛᱤᱨᱮᱜᱮ ᱨᱮᱸᱜᱮᱡ ᱢᱮᱭᱟ, ᱤᱧ ᱡᱚᱠᱷᱚᱡ ᱫᱟᱠᱟᱢ ᱡᱚᱢ ᱫᱟ, ᱚᱱᱠᱟ ᱜᱮ ᱵᱚᱸᱜᱟ ᱦᱚᱸ ᱟᱢ ᱨᱮᱸᱜᱮᱡ ᱴᱟᱭᱤᱢ ᱨᱮ ᱵᱟᱢ ᱮᱢᱟᱭ ᱠᱷᱟᱡ, ᱟᱢ ᱦᱚᱸ ᱵᱟᱭ ᱧᱮᱞ ᱢᱮᱭᱟ᱾ ᱟᱫᱚ ᱱᱤᱭᱟᱹ ᱠᱚ ᱨᱚᱲ ᱵᱟᱲᱟ ᱠᱟᱛᱮ ᱜᱤᱧ ᱢᱩᱪᱟᱹᱫ ᱫᱟ᱾ ᱡᱚᱭ ᱢᱟᱨᱩ᱾